ᱥᱮᱸᱫᱽᱨᱟ ᱠᱟᱨᱠᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱫᱤᱞᱤᱯ, ᱟᱨ ᱛᱤᱦᱤᱧ ᱱᱚᱜᱼᱚᱭ ᱱᱚᱰᱮ ᱱᱩᱭ ᱢᱟᱨᱮ ᱢᱩᱠᱷᱤᱭᱟᱹ ᱰᱷᱮᱱᱟ ᱢᱟᱨᱟᱱᱰᱤ ᱥᱟᱞᱟᱜ ᱧᱟᱯᱟᱢ ᱦᱩᱭ ᱟᱠᱟᱱᱟ᱾ ᱟᱫᱚ ᱛᱤᱦᱤᱧ ᱱᱩᱭ ᱥᱟᱞᱟᱜ ᱜᱮ ᱢᱤᱫ ᱵᱟᱨ ᱱᱚᱣᱟ ᱯᱮᱥᱟ ᱠᱟᱹᱱᱩᱱ ᱵᱟᱵᱚᱫ ᱨᱮᱜᱮ ᱢᱤᱫ ᱵᱟᱨ ᱠᱟᱛᱷᱟ ᱜᱟᱯᱟᱞᱢᱟᱨᱟᱣ ᱤᱧ ᱫᱤᱥᱟᱹ ᱟᱠᱟᱫᱟ᱾ ᱟᱫᱚ ᱚᱱᱟᱛᱮ ᱱᱩᱭ ᱢᱩᱠᱷᱤᱭᱟᱹ ᱥᱟᱦᱮᱵᱽ ᱥᱚᱸᱜᱮ ᱜᱮ ᱱᱚᱜᱼᱚᱭ ᱜᱟᱞᱢᱟᱨᱟᱣ ᱤᱧ ᱮᱦᱚᱵ ᱮᱫᱟ᱾ ᱛᱚᱵᱮ ᱢᱩᱠᱷᱤᱭᱟᱹ ᱥᱟᱦᱮᱵᱽ, ᱱᱚᱣᱟ ᱪᱮᱱᱮᱞ ᱨᱮ ᱟᱢᱟᱜ ᱥᱟᱹᱜᱩᱱ ᱫᱟᱨᱟᱢ᱾ ᱴᱷᱤᱠ ᱜᱮᱭᱟ, ᱴᱷᱤᱠ ᱜᱮᱭᱟ, ᱦᱮᱸ, ᱡᱚᱦᱟᱨ᱾ ᱛᱚᱵᱮ ᱢᱩᱠᱷᱤᱭᱟᱹ ᱥᱟᱦᱮᱵᱽ, ᱟᱢ ᱥᱚᱸᱜᱮ ᱜᱮ ᱢᱤᱫ ᱵᱟᱨ ᱠᱟᱛᱷᱟ ᱜᱟᱯᱟᱞᱢᱟᱨᱟᱣ ᱞᱟᱹᱜᱤᱫ ᱛᱮ, ᱱᱚᱜᱼᱚᱭ ᱪᱟᱞᱟᱣᱮᱱ ᱤᱞᱮᱠᱥᱚᱱ ᱠᱷᱚᱡ ᱛᱷᱚᱲᱟ ᱫᱤᱱ ᱞᱟᱦᱟ ᱜᱮ ᱦᱮᱸ, ᱦᱮᱸ᱾ ᱦᱟᱭ ᱠᱳᱨᱴᱟᱜ ᱟᱫᱮᱥ ᱞᱮᱠᱟᱛᱮ ᱡᱮ ᱨᱟᱡᱽ ᱥᱚᱨᱠᱟᱨᱮ ᱢᱮᱛᱟᱫᱮ ᱛᱟᱦᱮᱸᱜᱼᱟ ᱡᱮ ᱟᱢ 2 ᱢᱟᱹᱦᱱᱟᱹ ᱵᱷᱤᱛᱨᱤ ᱨᱮ ᱯᱮᱥᱟ ᱠᱟᱹᱱᱩᱱ ᱞᱟᱹᱜᱩᱭ ᱢᱮ᱾ ᱟᱪᱪᱷᱟ᱾ ᱢᱮᱱᱠᱷᱟᱡ ᱤᱱᱟᱹ ᱛᱟᱠ ᱨᱮᱜᱮ ᱱᱚᱜᱼᱚᱭ ᱤᱞᱮᱠᱥᱚᱱ ᱯᱟᱲᱟᱣᱮᱱᱟ ᱟᱨ ᱤᱞᱮᱠᱥᱚᱱ ᱦᱚᱸ ᱯᱟᱨᱚᱢᱱᱟ, ᱢᱮᱱᱠᱷᱟᱡ ᱛᱤᱦᱤᱧ ᱦᱟᱹᱵᱤᱡ ᱛᱮ ᱯᱮᱥᱟ ᱠᱟᱹᱱᱩᱱ ᱵᱟᱝ ᱞᱟᱹᱜᱩᱜ ᱠᱟᱱᱟ᱾ ᱟᱪᱪᱷᱟ᱾ ᱛᱚᱵᱮ ᱟᱢ ᱱᱚᱣᱟ ᱵᱟᱵᱚᱛ ᱨᱮ ᱟᱢ ᱪᱮᱫ ᱞᱮᱠᱟᱢ ᱵᱩᱡᱷᱟᱹᱣ ᱠᱮᱭᱟ? ᱨᱟᱡᱽ ᱥᱚᱨᱠᱟᱨ ᱯᱮᱥᱟ ᱠᱟᱹᱱᱩᱱ ᱪᱮᱫᱟᱜ ᱵᱟᱭ ᱞᱟᱹᱜᱩᱭᱮᱫᱟ ᱢᱮᱱᱛᱮ? ᱟᱫᱚ ᱛᱚᱵᱮ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱚᱠᱟ ᱤᱧᱮᱢ ᱠᱩᱞᱤ ᱠᱤᱫᱤᱧ, ᱱᱚᱣᱟ ᱫᱚ ᱟᱥᱚᱞ ᱪᱮᱫ ᱮᱢ ᱢᱮᱱᱟ, ᱛᱮᱦᱮᱧ ᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ ᱱᱚᱣᱟ ᱡᱷᱟᱲᱠᱷᱚᱸᱰ ᱫᱤᱥᱚᱢ ᱨᱮ, ᱡᱮ ᱛᱮᱦᱮᱧ ᱱᱚᱣᱟ ᱡᱷᱟᱲᱠᱷᱚᱸᱰ ᱦᱟᱭ ᱠᱳᱨᱴ ᱚᱠᱟ ᱨᱟᱡᱽ ᱥᱚᱨᱠᱟᱨᱮ ᱟᱫᱮᱥ ᱟᱫᱮ ᱡᱮ 2 ᱢᱟᱹᱦᱱᱟᱹ ᱟᱱᱫᱟᱨ ᱨᱮᱜᱮ ᱟᱢ ᱫᱚ ᱯᱮᱥᱟ ᱮᱠᱴ ᱞᱟᱹᱜᱩᱭ ᱢᱮ, ᱢᱮᱱᱠᱷᱟᱱ ᱚᱱᱟ ᱢᱚᱫᱽᱫᱷᱮ ᱨᱮᱜᱮ ᱤᱞᱮᱠᱥᱚᱱ ᱦᱩᱭᱱᱟ᱾ ᱟᱨ ᱤᱞᱮᱠᱥᱚᱱ ᱦᱩᱭ ᱠᱟᱛᱮ ᱦᱚᱸ ᱱᱤᱛᱚᱜ 2 ᱢᱟᱹᱦᱱᱟᱹ ᱠᱷᱚᱱ ᱰᱷᱮᱨ ᱦᱩᱭᱱᱟ᱾ ᱟᱫᱚ ᱱᱩᱭ ᱨᱟᱡᱽ ᱥᱚᱨᱠᱟᱨ ᱫᱚ ᱱᱚᱣᱟ ᱞᱟᱯᱚᱨᱣᱟᱦᱤ ᱠᱟᱱ ᱛᱟᱭᱟ, ᱟᱨ ᱵᱟᱠᱷᱟᱡ ᱫᱚ ᱱᱚᱣᱟ ᱫᱚ ᱱᱤᱛ ᱦᱟᱹᱵᱤᱡ ᱛᱮ ᱱᱚᱣᱟ ᱯᱮᱥᱟ ᱮᱠᱴ ᱫᱚ ᱞᱟᱹᱜᱩ ᱠᱮᱭᱟ᱾ ᱞᱟᱯᱚᱨᱣᱟᱦᱤ ᱫᱚ ᱱᱚᱣᱟᱧ ᱢᱮᱛᱟᱜᱼᱟ, ᱛᱮᱦᱮᱧ ᱱᱚᱰᱮ ᱫᱚ ᱚᱯᱥᱚᱨ ᱥᱟᱦᱤ ᱜᱮ ᱪᱟᱞᱟᱜ ᱠᱟᱱᱟ᱾ ᱟᱨ ᱡᱮ ᱛᱮᱦᱮᱧ ᱫᱚ ᱡᱚᱛᱚ ᱠᱷᱚᱡ ᱞᱟᱹᱴᱩ ᱱᱚᱣᱟ ᱦᱟᱭ ᱠᱳᱨᱴ, ᱡᱷᱟᱲᱠᱷᱚᱸᱰ ᱦᱟᱭ ᱠᱳᱨᱴ, ᱩᱱᱤ ᱟᱫᱮᱥ ᱠᱟᱣᱫᱮᱭᱟ ᱡᱮ ᱟᱢ ᱫᱚ 2 ᱢᱟᱹᱦᱱᱟᱹ ᱟᱱᱫᱟᱨ ᱨᱮ ᱱᱚᱣᱟ ᱯᱮᱥᱟ ᱮᱠᱴ ᱞᱟᱹᱜᱩᱭ ᱢᱮ, ᱟᱨ ᱢᱮᱱᱠᱷᱟᱱ ᱱᱤᱛ ᱦᱟᱹᱵᱤᱡ ᱦᱚᱸ ᱵᱟᱭ ᱞᱟᱹᱜᱩ ᱟᱠᱟᱫᱟ᱾ ᱚᱱᱟ ᱫᱚ ᱥᱚᱨᱠᱟᱨᱟᱜ ᱱᱟᱠᱟᱢᱤ ᱠᱟᱱᱟ᱾ ᱟᱨᱦᱚᱸ ᱡᱮ ᱛᱮᱦᱮᱧ ᱱᱚᱣᱟ ᱞᱟᱯᱚᱨᱣᱟᱦᱤ ᱫᱚ ᱟᱹᱰᱤ ᱢᱟᱨᱟᱝ ᱞᱟᱯᱚᱨᱣᱟᱦᱤ ᱠᱟᱱᱛᱮ ᱛᱮᱦᱮᱧᱟᱜ ᱱᱚᱰᱮ ᱫᱚ ᱡᱚᱛᱚ ᱨᱮᱜᱮ ᱟᱹᱰᱤ ᱢᱩᱥᱠᱤᱞ ᱦᱩᱭᱩᱜ ᱠᱟᱱᱟ᱾ ᱢᱩᱠᱷᱤᱭᱟᱹ ᱥᱟᱦᱮᱵᱽ, ᱛᱮᱦᱮᱧ ᱡᱟᱦᱟᱸ ᱥᱚᱨᱠᱟᱨᱮ ᱵᱮᱱᱟᱣ ᱟᱠᱟᱱ, ᱩᱱᱤ ᱢᱟ ᱟᱵᱚᱭᱤᱡ ᱥᱚᱨᱠᱟᱨ, ᱢᱟᱱᱮ ᱟᱵᱚᱣᱟᱜ ᱨᱟᱡᱽ, ᱟᱵᱚᱭᱤᱡ ᱥᱚᱨᱠᱟᱨ᱾ ᱦᱮᱸ, ᱢᱮᱱᱠᱷᱟᱱ ᱮᱱ ᱨᱮᱦᱚᱸ ᱪᱤᱠᱟᱹᱛᱮ ᱵᱟᱭ ᱦᱩᱫᱤᱥ ᱮᱫᱟ ᱛᱤᱦᱤᱧ ᱟᱵᱚ ᱱᱚᱣᱟ ᱟᱵᱚ ᱵᱷᱟᱹᱞᱟᱹᱭ ᱞᱟᱹᱜᱤᱫ ᱛᱮ ᱡᱮ ᱱᱚᱣᱟ ᱯᱮᱥᱟ ᱠᱟᱹᱱᱩᱱ ᱞᱟᱹᱜᱩ ᱞᱮᱱᱠᱷᱟᱱ ᱱᱚᱰᱮᱱ ᱠᱚ ᱟᱹᱫᱤᱵᱟᱹᱥᱤᱭᱟᱜ ᱵᱷᱟᱹᱞᱟᱹᱭ ᱦᱩᱭᱩᱜᱼᱟ ᱢᱮᱱᱛᱮ, ᱚᱱᱟ ᱵᱟᱭ ᱦᱩᱫᱤᱥ ᱮᱫᱟ? ᱛᱚ ᱱᱚᱣᱟ ᱪᱮᱫ ᱞᱮᱠᱟᱢ ᱦᱩᱫᱤᱥ ᱜᱮᱭᱟ? ᱟᱫᱚ ᱱᱚᱣᱟ ᱨᱮᱫᱚ ᱤᱧᱤᱧ ᱦᱩᱫᱤᱥ ᱜᱮᱭᱟ, ᱱᱩᱭ ᱫᱚ, ᱱᱩᱭ ᱚᱠᱚᱭ ᱥᱚᱨᱠᱟᱨ ᱱᱤᱛᱚᱜ ᱢᱮᱱᱟᱭ, ᱨᱟᱡᱽ ᱥᱚᱨᱠᱟᱨ, ᱦᱮᱢᱚᱱᱛ ᱥᱚᱨᱮᱱ, ᱱᱩᱭ ᱫᱚ ᱟᱹᱫᱤᱵᱟᱹᱥᱤ ᱵᱷᱟᱹᱞᱟᱹᱭ ᱞᱟᱹᱜᱤᱫ ᱫᱚ ᱵᱟᱭ ᱠᱟᱹᱢᱤᱭᱟ᱾ ᱚᱠᱚᱭ ᱵᱷᱟᱹᱞᱟᱹᱭ ᱞᱟᱹᱜᱤᱫ ᱛᱚᱵᱮ? ᱱᱚᱣᱟ ᱫᱚ ᱱᱩᱭᱟᱜ ᱫᱚ ᱵᱷᱳᱴ ᱵᱮᱝᱠ ᱨᱟᱹᱠᱷᱤ ᱡᱚᱜᱟᱣ ᱞᱟᱹᱜᱤᱫ, ᱡᱮ ᱮᱴᱟᱜ ᱠᱚᱜᱮᱭ ᱵᱷᱟᱹᱞᱟᱹᱭ ᱠᱚᱣᱟ, ᱟᱹᱫᱤᱵᱟᱹᱥᱤ ᱞᱟᱹᱜᱤᱫ ᱫᱚ ᱚᱠᱟ ᱢᱟᱱᱥᱟ ᱠᱟᱱ ᱛᱟᱭᱟ, ᱟᱡ ᱟᱹᱫᱤᱵᱟᱹᱥᱤ ᱠᱟᱱ ᱜᱮᱭᱟᱭ, ᱢᱮᱱᱠᱷᱟᱱ ᱟᱹᱫᱤᱵᱟᱹᱥᱤ ᱞᱟᱹᱜᱤᱫ ᱫᱚ ᱱᱤᱛ ᱦᱟᱹᱵᱤᱡ ᱛᱮ ᱚᱠᱟ ᱧᱮᱞᱚᱜᱚᱜ ᱠᱟᱱᱟ, ᱟᱹᱫᱤᱵᱟᱹᱥᱤ ᱞᱟᱹᱜᱤᱫ ᱫᱚ ᱢᱤᱫᱴᱮᱱ ᱦᱚᱸ ᱚᱱᱠᱟᱱᱟᱜ ᱵᱟᱭ ᱠᱟᱹᱢᱤ ᱟᱠᱟᱫᱟ, ᱩᱞᱴᱟᱹ ᱟᱨᱦᱚᱸ ᱮᱴᱟᱜ ᱞᱮᱠᱟᱱᱟᱜ ᱜᱮᱭ ᱠᱟᱹᱢᱤ ᱟᱠᱟᱫᱟ᱾ ᱛᱮᱦᱮᱧ ᱱᱚᱣᱟ ᱨᱮ ᱠᱟᱛᱷᱟ ᱟᱢᱮᱢ ᱠᱩᱞᱤ ᱠᱤᱫᱤᱧ ᱛᱮ ᱢᱤᱫ ᱵᱟᱨ ᱠᱟᱛᱷᱟ ᱨᱚᱲ ᱦᱩᱭᱩᱜ ᱛᱤᱧᱟᱹ᱾ ᱱᱚᱣᱟ ᱨᱮᱫᱚ ᱟᱫᱚᱧ ᱞᱟᱹᱭ ᱟᱢᱟ ᱛᱷᱚᱲᱟ ᱜᱟᱱ ᱠᱟᱛᱷᱟ, ᱡᱮ ᱱᱚᱰᱮ ᱥᱚᱨᱠᱟᱨᱟᱜ ᱠᱟᱹᱱᱩᱱ ᱢᱮᱱᱟᱜᱼᱟ ᱡᱮ ᱵᱤᱨ ᱵᱩᱨᱩ ᱠᱚ, ᱜᱟᱰᱟ ᱱᱟᱹᱲᱤ ᱠᱚ, ᱱᱚᱣᱟ ᱠᱚᱫᱚ ᱟᱹᱫᱤᱵᱟᱹᱥᱤᱭᱟᱜ ᱠᱟᱱᱟ᱾ ᱱᱚᱣᱟ ᱛᱚ ᱛᱷᱚᱲᱟᱢ ᱵᱟᱲᱟᱭ ᱜᱮᱭᱟ᱾ ᱢᱮᱱᱠᱷᱟᱱ ᱛᱮᱦᱮᱧ ᱱᱚᱣᱟ ᱠᱟᱛᱷᱟ ᱛᱷᱚᱲᱟ ᱟᱢᱤᱧ ᱚᱵᱜᱚᱛ ᱦᱚᱪᱚᱭᱮᱫ ᱢᱮᱭᱟ, ᱟᱢ ᱱᱚᱣᱟ ᱪᱮᱱᱮᱞ ᱢᱟᱫᱽᱫᱷᱚᱢ ᱛᱮ, ᱡᱮ ᱛᱮᱦᱮᱧ ᱫᱚ ᱱᱚᱰᱮ ᱚᱠᱟ ᱫᱚ ᱢᱟᱨᱟᱝ ᱵᱩᱨᱩ, ᱢᱟᱨᱟᱝ ᱵᱩᱨᱩ ᱚᱠᱟ ᱫᱚ ᱜᱤᱨᱤᱰᱤ ᱡᱤᱞᱟᱹ ᱨᱮ ᱢᱮᱱᱟᱜ, ᱚᱱᱟ ᱫᱚ ᱡᱮ.ᱮᱱ.ᱮ ᱮᱢ ᱟᱠᱟᱫ ᱠᱚᱣᱟ, ᱩᱱᱠᱩᱭ ᱠᱩᱥᱤ ᱦᱚᱪᱚ ᱟᱠᱟᱫ ᱠᱚᱣᱟ᱾ ᱟᱨ ᱦᱚᱲᱮ ᱫᱩᱠ ᱦᱚᱪᱚ ᱟᱠᱟᱫ ᱟᱨ ᱦᱚᱲ ᱫᱚᱭ ᱫᱩᱠ ᱦᱚᱪᱚᱭᱮᱫ ᱵᱚᱱᱟ᱾ ᱟᱫᱚ ᱪᱤᱠᱟᱛᱮᱢ ᱢᱮᱱᱟ ᱟᱹᱫᱤᱵᱟᱹᱥᱤ ᱦᱩᱭ ᱠᱟᱛᱮ ᱨᱮᱦᱚᱸ ᱟᱹᱫᱤᱵᱟᱹᱥᱤ ᱨᱮᱱ ᱢᱩᱠᱷᱭᱚᱢᱚᱱᱛᱨᱤ ᱠᱟᱱᱟᱭ? ᱚᱱᱟ ᱤᱭᱟᱹᱛᱮ ᱱᱚᱣᱟ ᱠᱚ ᱠᱟᱛᱷᱟ ᱫᱚ ᱱᱩᱭ ᱚᱠᱟᱭ ᱵᱮᱱᱟᱣ ᱟᱠᱟᱱ, ᱱᱚᱣᱟ ᱫᱚ ᱟᱹᱫᱤᱵᱟᱹᱥᱤ ᱦᱤᱛ ᱞᱟᱹᱜᱤᱫ ᱫᱚ ᱵᱟᱝ, ᱟᱹᱫᱤᱵᱟᱹᱥᱤ ᱫᱚ ᱟᱵᱚ ᱫᱚ ᱟᱹᱦᱤᱛ ᱨᱮᱜᱮ ᱵᱚ ᱛᱟᱦᱮᱱᱟ, ᱟᱵᱚᱣᱟᱜ ᱵᱷᱟᱹᱞᱟᱹᱭ ᱫᱚ ᱵᱟᱝ ᱦᱩᱭᱩᱜᱼᱟ᱾ ᱛᱚᱵᱮ ᱠᱮᱱᱫᱨᱚ ᱥᱚᱨᱠᱟᱨ ᱡᱟᱦᱟᱸ ᱟᱹᱫᱤᱵᱟᱹᱥᱤ ᱠᱚ ᱞᱟᱹᱜᱤᱫ ᱡᱟᱦᱟᱸ ᱠᱟᱹᱱᱩᱱᱮ ᱵᱮᱱᱟᱣ ᱟᱠᱟᱫ, ᱮᱸᱰᱮᱠᱷᱟᱱ ᱱᱚᱣᱟ ᱫᱚ ᱪᱮᱫ ᱵᱟᱝ ᱞᱟᱹᱜᱩᱜᱼᱟ? ᱠᱮᱱᱫᱨᱚ ᱥᱚᱨᱠᱟᱨ ᱚᱠᱟ ᱠᱟᱹᱱᱩᱱᱮ ᱵᱮᱱᱟᱣ ᱟᱠᱟᱫ, ᱞᱟᱹᱜᱩ ᱫᱚ ᱞᱟᱹᱜᱩᱜ ᱜᱮᱭᱟ, ᱵᱟᱝ ᱞᱟᱹᱜᱩ ᱚᱱᱠᱟ ᱠᱟᱛᱷᱟ ᱫᱚ ᱵᱟᱝ ᱠᱟᱱᱟ, ᱞᱟᱹᱜᱩᱜ ᱜᱮᱭᱟ᱾ ᱢᱮᱱᱠᱷᱟᱱ ᱱᱚᱰᱮ ᱫᱚ ᱟᱹᱰᱤ ᱟᱛᱮ ᱩᱱᱤ ᱯᱚᱪᱷᱯᱟᱛᱤ ᱨᱟᱹᱣᱭᱟᱭ ᱟᱯᱱᱟᱣ ᱮᱫᱟ, ᱱᱚᱰᱮᱱᱤᱡ ᱨᱟᱡᱽ ᱥᱚᱨᱠᱟᱨ᱾ ᱟᱪᱪᱷᱟ᱾ ᱟᱫᱚ ᱪᱮᱫ ᱞᱮᱠᱟ ᱯᱚᱪᱷᱯᱟᱛᱤ? ᱦᱮᱸ, ᱟᱫᱚ ᱚᱱᱟ ᱨᱮ ᱢᱤᱫ ᱵᱟᱨ ᱠᱟᱛᱷᱟᱧ ᱞᱟᱹᱭ ᱢᱟ, ᱯᱚᱪᱷᱯᱟᱛᱤ ᱨᱟᱹᱣᱭᱟ ᱫᱚ ᱪᱤᱠᱟᱛᱮ ᱟᱯᱱᱟᱣ ᱮᱫᱟ᱾ ᱱᱚᱰᱮ ᱢᱤᱫᱴᱮᱡ, ᱱᱚᱰᱮ ᱟᱫᱚᱧ ᱞᱟᱹᱭ ᱟᱢᱟ, ᱱᱚᱰᱮᱱᱟᱜ ᱢᱤᱫᱴᱮᱡ ᱠᱟᱛᱷᱟ, ᱱᱚᱰᱮ ᱚᱠᱟ ᱫᱚ ᱡᱷᱟᱲᱠᱷᱚᱸᱰ ᱨᱮ ᱦᱚᱞᱟ ᱢᱟᱫᱷᱮᱨ ᱜᱮ, ᱱᱚᱣᱟ 21 ᱯᱷᱮᱵᱽᱨᱩᱣᱟᱨᱤ 2025, ᱱᱚᱰᱮ ᱢᱤᱫᱴᱮᱡ ᱚᱱᱟ ᱴᱤᱮᱥᱥᱤ ᱤᱭᱟᱹᱭ ᱜᱚᱴᱷᱚᱱ ᱟᱠᱟᱫᱟ᱾ ᱟᱪᱪᱷᱟ᱾ ᱟᱨ ᱚᱱᱟ ᱨᱮᱫᱚ ᱟᱡ ᱦᱮᱢᱚᱱᱛ ᱥᱚᱨᱮᱱ ᱢᱩᱠᱷᱭᱚᱢᱚᱱᱛᱨᱤ, ᱱᱩᱭ ᱫᱚ ᱯᱨᱚᱫᱷᱟᱱ ᱚᱫᱷᱭᱚᱠᱥ ᱠᱟᱱᱟᱭ᱾ ᱟᱪᱪᱷᱟ᱾ ᱟᱨ ᱚᱱᱟ ᱨᱮᱫᱚ ᱪᱟᱢᱨᱟ ᱞᱤᱰᱟ ᱫᱚ ᱯᱨᱚᱫᱷᱟᱱ ᱩᱯᱟᱫᱷᱭᱟᱠᱥ᱾ ᱟᱪᱪᱷᱟ᱾ ᱟᱨ ᱚᱱᱟ ᱨᱮ ᱢᱮᱢᱵᱟᱨ ᱫᱚ ᱢᱮᱱᱟᱭᱟ ᱥᱴᱤᱯᱷᱟᱱ ᱢᱟᱨᱟᱱᱰᱤ, ᱟᱞᱳᱠ ᱠᱩᱢᱟᱨ ᱥᱚᱨᱮᱱ, ᱥᱨᱤᱢᱚᱛᱤ ᱞᱩᱭᱤᱥ ᱢᱟᱨᱟᱱᱰᱤ, ᱨᱟᱡᱤᱵ ᱥᱚᱨᱫᱟᱨ, ᱪᱟᱢᱯᱟᱹᱭ ᱥᱚᱨᱮᱱ, ᱥᱳᱱᱟᱨᱟᱢ ᱥᱤᱠᱩ, ᱡᱚᱜᱚᱛ ᱢᱟᱹᱡᱷᱤ, ᱫᱚᱥᱨᱚᱛᱷ ᱜᱟᱜᱽᱨᱟᱭ, ᱥᱩᱫᱤᱯ ᱜᱩᱲᱤᱭᱟ, ᱨᱟᱢ ᱥᱩᱨᱭᱟ ᱢᱩᱱᱰᱟ, ᱨᱟᱡᱮᱥ ᱠᱚᱪᱪᱷᱚᱯ, ᱡᱤᱜᱽᱜᱟ ᱥᱩᱨᱟᱱ ᱦᱚᱨᱚ, ᱱᱚᱢᱚᱱ ᱵᱤᱞᱥᱚᱱ ᱠᱚᱱᱜᱟᱲᱤ, ᱨᱟᱢᱪᱚᱸᱫᱽᱨᱚ ᱥᱤᱝ, ᱵᱟᱵᱩᱞᱟᱞ ᱢᱟᱨᱟᱱᱰᱤ, ᱟᱨ ᱱᱩᱠᱤᱱ ᱢᱚᱱᱳᱱᱤᱛ ᱵᱟᱨᱭᱟ ᱢᱮᱱᱟᱜ ᱠᱤᱱᱟ, ᱡᱚᱥᱟᱭ ᱢᱟᱨᱰᱤ ᱟᱨ ᱱᱟᱨᱟᱭᱚᱱ ᱳᱨᱟᱣ᱾ ᱢᱟᱱᱮ ᱡᱚᱛᱚ ᱠᱚᱛᱮ 19ᱴᱤ᱾ ᱟᱪᱪᱷᱟ᱾ ᱟᱨ ᱚᱱᱟ ᱚᱠᱟ TSC ᱠᱟᱹᱱᱩᱱ ᱱᱚᱣᱟ ᱤᱭᱟᱹ ᱟᱠᱟᱫ, ᱜᱚᱴᱷᱚᱱ ᱟᱠᱟᱫ, ᱟᱪᱪᱷᱟ᱾ ᱱᱚᱣᱟ ᱨᱮᱫᱚ ᱮᱠᱮᱱ ᱫᱚ ST ᱜᱮ ᱦᱩᱭᱩᱜ ᱡᱟᱹᱨᱩᱲ ᱠᱟᱱᱟ ᱢᱮᱱ ᱞᱮᱠᱟ ᱫᱚ᱾ ᱢᱮᱱᱠᱷᱟᱡ ᱟᱫᱚ ᱪᱮᱫ ᱩᱱᱠᱩ ᱫᱚ ST ᱵᱟᱝ ᱠᱟᱱᱟ ᱠᱚ ᱡᱟᱦᱟᱸᱢ ᱢᱮᱱ ᱟᱫᱚ ᱱᱚᱣᱟ ᱨᱮ ᱱᱩᱠᱩ ᱚᱠᱟ ᱧᱩᱛᱩᱢᱤᱧ ᱧᱩᱢ ᱠᱮᱫ ᱛᱟᱠᱚ, ᱯᱟᱥᱮᱡ ᱤᱧ ᱢᱮᱱᱫᱟ ᱵᱟᱨᱭᱟ ᱜᱟᱱ ᱥᱮ ᱯᱮᱭᱟ ᱜᱟᱱ ᱜᱮ ᱢᱮᱱᱟᱜ ᱠᱚᱣᱟ᱾ ᱪᱤᱞᱤ ᱢᱮᱱᱟᱜ ᱠᱚᱣᱟ? ST ᱫᱚ᱾ ᱟᱪᱪᱷᱟ᱾ ᱟᱨ ᱵᱟᱹᱠᱤ ᱫᱚᱠᱚ ST ᱠᱚ ᱵᱟᱝ ᱠᱟᱱᱟ᱾ ᱪᱤᱞᱤ ᱠᱟᱱᱟ ᱠᱚ ᱩᱱᱠᱩ ᱫᱚ? ᱩᱱᱠᱩ ᱫᱚᱠᱚ ᱠᱚᱱᱵᱷᱟᱨᱴ ᱠᱟᱱᱟ᱾ ᱠᱚᱱᱵᱷᱟᱨᱴ ᱜᱮᱭᱟ ᱠᱚ᱾ ᱦᱮᱸ᱾ ᱟᱫᱚ ᱢᱤᱫᱴᱮᱡ ᱠᱟᱛᱷᱟ, ᱱᱚᱣᱟ ᱠᱟᱛᱷᱟᱧ ᱨᱚᱲᱟ, ᱱᱩᱠᱩ ᱠᱚ ᱠᱚᱱᱵᱷᱟᱨᱴ ᱠᱟᱱᱛᱮ ᱡᱮ ᱩᱱᱠᱩ ᱫᱚ ᱟᱢ ᱞᱟᱹᱜᱤᱫ ᱪᱮᱫᱟᱜ ᱮ ᱦᱩᱫᱤᱥᱟ ᱩᱱᱤ? ᱩᱱᱟᱹᱜ ᱫᱤᱱ ᱠᱷᱚᱱ ᱵᱟᱠᱚ ᱦᱩᱫᱤᱥ ᱠᱟᱫᱟ, ᱱᱤᱛ ᱦᱟᱹᱵᱤᱡ ᱦᱚᱸ ᱵᱟᱠᱚ ᱦᱩᱫᱤᱥᱟ᱾ ᱟᱫᱚ ᱤᱧ ᱫᱚ ᱱᱚᱣᱟ ᱢᱚᱦᱮᱥᱯᱩᱨ ᱵᱤᱫᱷᱟᱱ ᱥᱚᱵᱷᱟ ᱮᱨᱤᱭᱟ ᱨᱮᱱ ᱠᱟᱱ ᱛᱮᱧ, ᱢᱚᱦᱮᱥᱯᱩᱨ ᱵᱤᱫᱷᱟᱱ ᱥᱚᱵᱷᱟ ᱨᱮᱭᱟᱜ ᱠᱟᱛᱷᱟ ᱜᱮ ᱵᱤᱥᱮᱥ ᱠᱟᱨᱛᱮᱧ ᱨᱚᱲᱟ᱾ ᱱᱚᱣᱟ ᱤᱭᱟᱹᱛᱮᱧ ᱨᱚᱲᱟ, ᱛᱤᱦᱤᱧ ᱱᱚᱰᱮ ᱢᱤᱫᱴᱮᱱ ᱠᱟᱹᱱᱩᱱ ᱵᱮᱱᱟᱣ ᱟᱠᱟᱱᱟ ᱡᱮ ᱡᱟᱦᱮᱨ ᱛᱷᱟᱱ ᱠᱚᱵᱚᱨᱥᱛᱷᱟᱱ ᱜᱷᱮᱨᱟᱵᱟᱱᱫᱤ ᱨᱮᱭᱟᱜ ᱢᱤᱫᱴᱮᱱ ᱭᱳᱡᱚᱱᱟ ᱢᱮᱱᱟᱜᱼᱟ, ᱥᱠᱤᱢ ᱢᱮᱱᱟᱜᱼᱟ᱾ ᱵᱩᱡᱷᱟᱹᱣ? ᱟᱫᱚ ᱚᱱᱟ ᱥᱠᱤᱢ ᱢᱮᱱᱟᱜᱼᱟ, ᱢᱮᱱᱠᱷᱟᱡ ᱵᱤᱥᱮᱥ ᱠᱟᱨ ᱫᱚ ᱱᱚᱣᱟ ᱥᱟᱱᱛᱷᱟᱞ ᱯᱟᱨᱜᱟᱱᱟ ᱨᱮᱫᱚ ᱡᱟᱹᱥᱛᱤ ᱠᱷᱚᱡ ᱫᱚ ᱟᱹᱫᱤᱵᱟᱹᱥᱤ ᱜᱮ ᱢᱮᱱᱟᱜ ᱵᱚᱱᱟ᱾ ᱦᱮᱸ, ᱩᱱᱠᱩ ᱜᱮ᱾ ᱢᱮᱱᱠᱷᱟᱱ ᱤᱠᱟ ᱫᱩᱠᱠᱟ ᱡᱟᱦᱮᱨ ᱛᱷᱟᱱ ᱜᱮ ᱵᱟᱸᱫᱷᱟᱣ, ᱢᱟᱱᱮ ᱛᱚᱞ ᱦᱚᱪᱚ ᱠᱟᱱᱟ, ᱜᱷᱮᱨᱟᱣ ᱠᱟᱱᱟ᱾ ᱟᱪᱪᱷᱟ᱾ ᱟᱨ ᱡᱚᱛᱚ ᱠᱷᱚᱡ ᱡᱟᱫᱟ ᱫᱚ ᱚᱱᱟ ᱠᱚᱵᱚᱨᱥᱛᱷᱟᱱ ᱢᱮᱱᱟᱜ, ᱚᱱᱟᱜᱮ᱾ ᱦᱟᱱᱠᱩᱴᱟᱜ, ᱩᱱᱠᱩᱣᱟᱜ ᱜᱮ ᱚᱱᱟ ᱫᱚ ᱜᱷᱮᱨᱟᱣ ᱫᱚ ᱵᱮᱱᱟᱣ, ᱜᱷᱮᱨᱟᱣ ᱠᱟᱱᱟ ᱡᱟᱹᱥᱛᱤ᱾ ᱟᱪᱪᱷᱟ᱾ ᱟᱫᱚ ᱱᱚᱣᱟ ᱨᱮ ᱱᱩᱠᱩ ᱛᱮᱦᱮᱧ ᱱᱚᱣᱟ ᱚᱠᱟᱧ ᱩᱫᱩᱜ ᱟᱫ ᱢᱮ, TSC ᱨᱮᱱ ᱚᱠᱟ ᱢᱮᱢᱵᱟᱨ ᱠᱟᱱᱟ ᱠᱚ, ᱟᱪᱪᱷᱟ᱾ ᱪᱤᱠᱟᱛᱮᱧ ᱢᱮᱱᱟ ᱱᱩᱠᱩ ᱫᱚ ᱟᱹᱫᱤᱵᱟᱹᱥᱤ ᱞᱟᱹᱜᱤᱫ ᱠᱚ, ᱢᱟᱱᱮ ᱵᱷᱟᱹᱞᱟᱹᱭ ᱨᱮᱭᱟᱜ ᱠᱟᱛᱷᱟ ᱠᱚ ᱨᱚᱲᱟ? ᱵᱷᱟᱹᱞᱟᱹᱭ ᱨᱮᱭᱟᱜ᱾ ᱢᱮᱱᱠᱷᱟᱱ TSC ᱢᱟ ᱟᱹᱰᱤ ᱢᱟᱨᱟᱝ ᱜᱮ ᱱᱚᱰᱮ ᱯᱟᱸᱪᱣᱤ ᱚᱱᱩᱥᱩᱪᱤ ᱪᱷᱮᱛᱨᱚ ᱨᱮ ᱠᱟᱹᱱᱩᱱ ᱵᱮᱱᱟᱣ ᱨᱮᱭᱟᱜ ᱚᱫᱷᱤᱠᱟᱨ᱾ ᱦᱮᱸ᱾ ᱟᱫᱚ ᱱᱩᱠᱩ ᱠᱟᱹᱱᱩᱱ ᱵᱮᱱᱟᱣ ᱨᱮᱭᱟᱜ ᱚᱫᱷᱤᱠᱟᱨ ᱢᱮᱱᱟᱜ ᱛᱟᱠᱚᱣᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱱᱩᱠᱩ ᱛᱮᱦᱮᱧ ᱚᱠᱚᱭ ᱠᱚ ᱧᱩᱛᱩᱢᱤᱧ ᱧᱩᱢ ᱠᱮᱫ ᱛᱟᱠᱚ, ᱱᱩᱠᱩ ᱫᱚ ᱱᱚᱣᱟ ᱫᱚ ᱛᱤᱥ ᱨᱮᱦᱚᱸ ᱵᱟᱠᱚ, ᱟᱹᱫᱤᱵᱟᱹᱥᱤ ᱦᱤᱛ ᱞᱟᱹᱜᱤᱫ ᱫᱚ ᱵᱟᱠᱚ ᱠᱟᱹᱢᱤᱭᱟ᱾ ᱵᱟᱠᱚ ᱠᱟᱹᱢᱤᱭᱟ᱾ ᱟᱨ ᱵᱟᱝ ᱫᱚ ᱱᱤᱛ ᱦᱟᱹᱵᱤᱡ ᱠᱚ ᱠᱟᱹᱢᱤ ᱠᱟᱫᱟ᱾ ᱛᱮᱦᱮᱧ ᱱᱚᱰᱮᱱᱤᱡ ᱱᱩᱭ ᱥᱴᱮᱯᱷᱟᱱ ᱢᱟᱨᱟᱱᱰᱤ, ᱤᱧ ᱦᱚᱸᱧ ᱢᱟᱨᱟᱱᱰᱤ ᱠᱟᱱ ᱜᱮᱭᱟ᱾ ᱢᱮᱱᱠᱷᱟᱱ ᱱᱩᱭᱮᱢ ᱧᱮᱞ ᱞᱮᱠᱷᱟᱡ, ᱱᱩᱭᱟᱜ ᱦᱤᱥᱴᱨᱤᱢ ᱵᱩᱡᱷᱟᱹᱣ ᱞᱮᱠᱷᱟᱡ ᱡᱮ ᱫᱩᱢᱠᱟ ᱨᱮ ᱟᱭᱢᱟ ᱫᱤᱱᱮ ᱮᱢᱮᱞᱮ ᱵᱮᱱᱟᱣ ᱮᱱᱟ, ᱚᱱᱟᱨᱮ ᱢᱚᱱᱛᱨᱤ ᱦᱚᱸᱭ ᱵᱮᱱᱟᱣ ᱮᱱᱟ᱾ ᱟᱨ ᱛᱮᱦᱮᱧ ᱱᱚᱰᱮ ᱟᱵᱚ ᱱᱚᱣᱟ ᱢᱚᱦᱮᱥᱯᱩᱨ ᱵᱤᱫᱷᱟᱱ ᱥᱚᱵᱷᱟ ᱨᱮᱦᱚᱸ ᱱᱚᱣᱟ ᱫᱩᱨᱵᱷᱟᱜᱽᱭᱚ ᱠᱟᱱᱟ, ᱢᱚᱦᱮᱥᱯᱩᱨ ᱵᱤᱫᱷᱟᱱ ᱥᱚᱵᱷᱟ ᱨᱮ ᱡᱮ ᱱᱚᱰᱮ ᱦᱚᱸ ᱯᱮ ᱫᱚᱢ ᱮᱢᱮᱞᱮ ᱵᱮᱱᱟᱣ ᱮᱱᱟ᱾ ᱟᱪᱪᱷᱟ᱾ ᱢᱮᱱᱠᱷᱟᱱ ᱱᱚᱰᱮ ᱤᱧ ᱟᱢ ᱱᱚᱣᱟ ᱪᱮᱱᱮᱞ ᱢᱟᱫᱽᱫᱷᱚᱢ ᱛᱮ ᱥᱮ ᱫᱤᱥᱚᱢ ᱦᱚᱲ ᱪᱮᱱᱮᱞ ᱢᱟᱫᱽᱫᱷᱚᱢ ᱛᱮᱧ ᱵᱟᱲᱟᱭ ᱦᱚᱪᱚᱭᱮᱫ ᱵᱚᱱᱟ ᱡᱮ ᱛᱤᱱᱟᱹᱜ ᱜᱟᱱ ᱟᱹᱫᱤᱵᱟᱹᱥᱤ ᱱᱩᱭ ᱦᱚᱛᱮ ᱛᱮ ᱞᱟᱵᱷ ᱠᱚ ᱧᱟᱢ ᱟᱠᱟᱫᱟ ᱱᱚᱣᱟ ᱢᱚᱦᱮᱥᱯᱩᱨ ᱵᱤᱫᱷᱟᱱ ᱥᱚᱵᱷᱟ ᱨᱮ᱾ ᱤᱧ ᱫᱚᱥᱨᱟ ᱠᱟᱛᱷᱟ ᱵᱟᱹᱧ ᱨᱚᱲᱟ᱾ ᱥᱟᱶᱛᱮ ᱱᱚᱰᱮ ᱡᱟᱦᱟᱸᱴᱟᱜ ᱵᱤᱫᱷᱟᱱ ᱥᱚᱵᱷᱟ ᱨᱮᱜᱮ ᱡᱮ ᱟᱹᱫᱤᱵᱟᱹᱥᱤ ᱫᱚ ᱡᱚᱛᱚ ᱠᱷᱚᱱ ᱠᱚᱢ ᱞᱟᱵᱷ ᱵᱚ ᱧᱟᱢ ᱟᱠᱟᱫᱟ, ᱟᱨ ᱵᱚ ᱧᱟᱢ ᱟᱠᱟᱫ ᱠᱷᱟᱡ ᱫᱚ ᱪᱟᱯᱩ ᱡᱩᱲᱩ ᱵᱚ ᱧᱟᱢ ᱟᱠᱟᱫᱟ᱾ ᱟᱫᱚ ᱛᱮᱦᱮᱧ ᱟᱢ ᱟᱥᱚᱞ ᱡᱩᱲᱩ ᱦᱚᱲ ᱜᱮ ᱪᱟᱯᱩ ᱡᱩᱲᱩ, ᱟᱨ ᱚᱱᱟ ᱤᱭᱟᱹᱛᱮ ᱚᱠᱟ ᱴᱤᱮᱥᱥᱤ ᱨᱮ ᱚᱠᱟ ᱢᱮᱢᱵᱟᱨ ᱠᱚ ᱵᱮᱱᱟᱣ ᱟᱠᱟᱫ ᱠᱚ ᱱᱚᱰᱮᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ, ᱡᱮ ᱱᱩᱠᱩ ᱫᱚ ᱮᱠᱮᱱ ᱵᱚᱞᱮ ᱠᱷᱟᱹᱞᱤ ᱚᱱᱟ ᱫᱤᱠᱩᱣᱟᱜ ᱞᱮᱠᱟ ᱠᱟᱛᱷᱟ, ᱱᱚᱣᱟ ᱫᱤᱠᱩᱣᱟᱜ ᱠᱟᱛᱷᱟ ᱢᱤᱫᱴᱮᱡ ᱤᱧ ᱞᱟᱹᱭ ᱢᱟ, ᱡᱮ ᱫᱤᱠᱩ ᱫᱚ ᱟᱹᱰᱤ ᱫᱤᱱ ᱫᱚ ᱡᱟᱦᱟᱸᱭ ᱴᱷᱮᱡ ᱦᱩᱲᱩᱢ ᱦᱟᱛᱟᱣ ᱞᱮᱠᱷᱟᱡ, ᱟᱫᱚ ᱩᱱᱤ ᱡᱚᱠᱷᱚᱱ ᱦᱤᱡᱩᱜᱼᱟ ᱥᱚᱝ ᱞᱟᱹᱜᱤᱫ, ᱟᱪᱪᱷᱟ᱾ ᱟᱫᱚ ᱩᱱᱤ ᱫᱚ ᱠᱷᱟᱹᱞᱤ ᱢᱮᱱᱟ, "ᱨᱟᱢᱮ, ᱨᱟᱢᱮ, ᱨᱟᱢᱮ, ᱨᱟᱢᱮ", ᱢᱟᱱᱮ ᱮᱠ ᱫᱩ ᱜᱮ ᱵᱟᱝ ᱛᱤᱭᱳᱜ ᱮᱦᱚᱵᱚᱜ ᱛᱟᱭᱟ᱾ ᱫᱩ ᱵᱟᱝ ᱛᱤᱭᱳᱜᱚᱜ᱾ ᱫᱩ ᱜᱮ ᱵᱟᱝ ᱛᱤᱭᱳᱜᱚᱜᱼᱟ, ᱠᱷᱟᱹᱞᱤ ᱨᱟᱢᱮ, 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 ᱨᱟᱢᱮ ᱜᱮ ᱨᱚᱲᱟ᱾ ᱟᱫᱚ ᱛᱮᱦᱮᱧ ᱫᱚ ᱟᱵᱚ ᱞᱮᱠᱟ, ᱟᱵᱚ ᱱᱩᱠᱩ ᱛᱮᱦᱮᱧ ᱱᱩᱠᱩ ᱚᱠᱚᱭ ᱢᱮᱢᱵᱟᱨ ᱠᱚ ᱵᱮᱱᱟᱣ ᱠᱟᱱ, ᱚᱱᱠᱟ ᱞᱮᱠᱟ ᱜᱮ ᱡᱮ ᱱᱩᱠᱩ ᱫᱚ ᱟᱵᱚ ᱦᱤᱛ ᱞᱟᱹᱜᱤᱫ ᱫᱚ, ᱟᱹᱫᱤᱵᱟᱹᱥᱤ ᱦᱤᱛ ᱞᱟᱹᱜᱤᱫ ᱫᱚ ᱛᱤᱥ ᱨᱮᱦᱚᱸ ᱵᱟᱠᱚ ᱨᱚᱲᱟ᱾ ᱟᱨ ᱱᱩᱠᱩᱣᱟᱜ ᱫᱚ ᱢᱟᱱᱥᱟ ᱫᱚᱥᱨᱟ ᱜᱮᱭᱟ᱾ ᱵᱟᱝ, ᱟᱫᱚ ᱛᱤᱦᱤᱧ ᱱᱚᱣᱟ ᱠᱟᱛᱷᱟ ᱡᱮ ᱱᱚᱣᱟ ᱯᱮᱥᱟ ᱮᱠᱴ ᱞᱟᱹᱜᱩ ᱦᱚᱪᱚᱭ ᱞᱟᱹᱜᱤᱫ ᱟᱵᱚ ᱪᱮᱫ ᱪᱤᱠᱟᱹᱭ ᱦᱩᱭᱩᱜ ᱛᱟᱵᱚᱱᱟ ᱱᱚᱰᱮᱱ ᱠᱚ ᱮᱥᱴᱤ ᱥᱮ ᱟᱫᱚ ᱟᱹᱫᱤᱵᱟᱹᱥᱤ? ᱱᱚᱰᱮ ᱯᱮᱥᱟ ᱮᱠᱴ ᱞᱟᱹᱜᱩ ᱦᱚᱪᱚᱭ ᱞᱟᱹᱜᱤᱫ ᱫᱚ ᱱᱚᱰᱮᱱ ᱠᱚ ᱚᱠᱟ ᱢᱟᱹᱡᱷᱤ ᱯᱟᱨᱟᱱᱤᱠ ᱢᱮᱱᱟᱜ ᱠᱚ, ᱱᱩᱠᱩ ᱦᱚᱸ ᱱᱚᱰᱮ ᱠᱷᱚᱡ ᱩᱫᱽᱜᱟᱹᱣ ᱠᱚ ᱦᱩᱭᱩᱜᱼᱟ ᱡᱮ ᱟᱯᱮ ᱡᱚᱛᱚ ᱟᱛᱳ ᱠᱷᱚᱡ ᱡᱮᱢᱚᱱ ᱡᱚᱛᱚ ᱦᱚᱲᱟᱜ ᱱᱚᱰᱮ ᱢᱚᱛᱟᱢᱚᱛ ᱦᱩᱭᱩᱜ ᱢᱟ᱾ ᱟᱨ ᱱᱚᱣᱟ ᱢᱚᱛᱟᱢᱚᱛ ᱛᱮ ᱚᱠᱟ ᱥᱚᱨᱠᱟᱨ, ᱢᱟᱱᱮ ᱚᱠᱟ ᱫᱚ ᱦᱟᱭᱠᱳᱨᱴ ᱮ ᱟᱫᱮᱥ ᱟᱠᱟᱫ, ᱠᱮᱱᱫᱨᱚ ᱚᱠᱟ ᱨᱟᱡᱽ ᱥᱚᱨᱠᱟᱨ, ᱩᱱᱤ ᱫᱟᱵᱟᱣ ᱮᱢᱟᱭ ᱦᱩᱭᱩᱜᱼᱟ ᱡᱮ ᱟᱢ ᱫᱚ ᱚᱠᱟ ᱦᱟᱭᱠᱳᱨᱴ ᱮ ᱟᱫᱮᱥ ᱟᱠᱟᱫ ᱢᱮ, ᱚᱱᱟ ᱫᱚ ᱩᱥᱟᱹᱨᱟ ᱛᱮ ᱞᱟᱹᱜᱩᱭ ᱢᱮ᱾ ᱟᱫᱚ ᱚᱱᱟ ᱨᱮᱭᱟᱜ ᱢᱟ ᱰᱨᱟᱯᱷᱴ ᱠᱚ ᱵᱮᱱᱟᱣ ᱟᱠᱟᱫ ᱛᱟᱦᱮᱸᱜᱼᱟ᱾ ᱰᱨᱟᱯᱷᱴ ᱠᱚ ᱵᱮᱱᱟᱣ ᱟᱠᱟᱫ ᱜᱮᱭᱟ, ᱚᱱᱟ ᱨᱮᱦᱚᱸ ᱱᱩᱠᱩ ᱢᱮᱢᱵᱟᱨ ᱚᱠᱟ ᱠᱚ ᱵᱮᱱᱟᱣ ᱟᱠᱟᱫ, ᱱᱩᱠᱩ ᱵᱤᱫᱷᱟᱱ ᱥᱚᱵᱷᱟ ᱢᱮᱢᱵᱟᱨ, ᱱᱩᱠᱩ ᱮᱢᱮᱞᱮ, ᱱᱚᱣᱟ ᱨᱮᱦᱚᱸ ᱟᱫᱚᱢ ᱫᱚ ᱚᱱᱟ ᱨᱮᱦᱚᱸ ᱠᱚ ᱨᱟᱡᱽᱱᱤᱛᱤᱠ ᱫᱟ᱾ ᱟᱪᱪᱷᱟ, ᱪᱮᱫ ᱠᱚ ᱚᱠᱚᱭ ᱨᱟᱡᱽᱱᱤᱛᱤ ᱫᱟ? ᱚᱱᱟ ᱨᱮᱫᱚ ᱠᱚ ᱚᱠᱚᱭ ᱨᱚᱲ ᱫᱟ, ᱯᱤᱥᱟ ᱮᱠᱴ 2001, ᱚᱱᱟ ᱠᱚ ᱨᱚᱲ ᱮᱫᱟ᱾ ᱟᱪᱪᱷᱟ᱾ ᱡᱚ ᱠᱤ ᱱᱚᱣᱟ ᱫᱚ ᱟᱥᱞᱤ ᱤᱭᱟᱹ ᱫᱚ ᱠᱟᱱᱟ ᱯᱤᱥᱟ ᱮᱠᱴ 1996᱾ ᱟᱪᱪᱷᱟ᱾ ᱚᱱᱟ ᱞᱮᱠᱟ ᱛᱮᱜᱮ ᱡᱮᱢᱚᱱ ᱱᱚᱣᱟ ᱫᱚ, ᱢᱮᱱᱠᱷᱟᱱ ᱱᱚᱣᱟ ᱠᱚ ᱨᱟᱡᱽᱱᱤᱛᱤ ᱫᱟ 2001 ᱨᱮ ᱚᱠᱟ ᱵᱮᱱᱟᱣ ᱞᱮᱱ, ᱥᱚᱝᱥᱳᱫᱷᱚᱱ ᱞᱮᱫᱟ ᱠᱚ ᱛᱷᱚᱲᱟ ᱜᱟᱱ, ᱚᱱᱟ, ᱦᱮᱸ, JPR᱾ ᱛᱚ ᱚᱱᱟ ᱞᱮᱠᱟᱛᱮ ᱩᱱᱠᱩ ᱫᱚᱠᱚ ᱢᱮᱱᱫᱟ ᱱᱚᱣᱟ ᱞᱮᱠᱟᱛᱮ ᱡᱮᱢᱚᱱ ᱵᱮᱱᱟᱜ ᱡᱟᱹᱨᱩᱲ ᱠᱟᱱᱟ᱾ ᱚᱱᱟ ᱞᱮᱠᱟᱛᱮ᱾ ᱦᱳᱭ, ᱦᱳᱭ᱾ ᱟᱫᱚ ᱚᱱᱟ ᱞᱮᱠᱟᱛᱮ ᱵᱮᱱᱟᱣ ᱞᱮᱱᱠᱷᱟᱱ ᱢᱟ ᱱᱚᱰᱮ ᱢᱟ ᱪᱮᱫ ᱠᱚ ᱢᱮᱱᱟ, ᱟᱹᱫᱤᱵᱟᱹᱥᱤᱭᱟᱜ ᱢᱟ ᱡᱟᱦᱟᱱ ᱞᱟᱵᱷ ᱢᱟ ᱵᱟᱝ ᱦᱩᱭᱩᱜ, ᱞᱚᱥᱠᱟᱱ ᱜᱮ ᱦᱩᱭᱩᱜ᱾ ᱦᱳᱭ, ᱦᱳᱭ, ᱟᱫᱚ ᱚᱱᱮ ᱚᱱᱟᱜᱮ, ᱟᱨ ᱩᱱᱠᱩ ᱢᱮᱢᱵᱟᱨ ᱜᱮ ᱱᱚᱣᱟ ᱠᱚ ᱠᱟᱛᱷᱟ ᱠᱚ ᱨᱚᱲ ᱮᱫᱟ᱾ ᱟᱪᱪᱷᱟ᱾ ᱟᱨ ᱱᱚᱣᱟ ᱛᱮᱜᱮ ᱚᱱᱟ ᱛᱮᱱᱟ ᱜᱷᱮᱪᱟ ᱦᱩᱭᱩᱜ ᱠᱟᱱᱟ᱾ ᱟᱨ ᱚᱱᱟ ᱠᱟᱨᱚᱱ ᱛᱮᱜᱮ ᱱᱚᱣᱟ ᱦᱚᱸ ᱵᱟᱝ ᱞᱟᱹᱜᱩ ᱦᱩᱭᱩᱜ ᱠᱟᱱᱟ᱾ ᱟᱪᱪᱷᱟ ᱢᱩᱠᱷᱤᱭᱟᱹ ᱥᱟᱦᱮᱵᱽ, ᱛᱤᱦᱤᱧ ᱡᱮ ᱱᱚᱰᱮᱱ ᱥᱟᱱᱛᱟᱞ ᱯᱟᱨᱜᱟᱱᱟ, ᱵᱤᱥᱮᱥ ᱠᱟᱨᱛᱮ ᱥᱟᱱᱛᱟᱞ ᱯᱟᱨᱜᱟᱱᱟ ᱨᱮᱱ ᱢᱟᱹᱡᱷᱤ ᱯᱟᱨᱜᱟᱱᱟ ᱠᱚᱫᱚ ᱪᱮᱫᱟᱜ ᱛᱤᱦᱤᱧ ᱦᱟᱹᱵᱤᱡ ᱛᱷᱤᱨ ᱜᱮ ᱢᱮᱱᱟᱜ ᱠᱚᱣᱟ? ᱱᱚᱣᱟ ᱵᱟᱵᱚᱫ ᱛᱮ ᱛᱷᱚᱲᱟ ᱦᱚᱸ ᱵᱟᱠᱚ ᱟᱥᱠᱟ ᱩᱥᱠᱟᱹ ᱵᱟᱲᱟᱭ ᱠᱟᱱᱟ, ᱢᱤᱫ ᱵᱟᱨ ᱦᱚᱸ ᱵᱟᱠᱚ ᱨᱚᱲ ᱮᱫᱟ ᱡᱮ ᱛᱤᱦᱤᱧ ᱦᱟᱹᱵᱤᱡ ᱱᱚᱣᱟ ᱯᱮᱥᱟ ᱮᱠᱴ ᱵᱟᱝ ᱞᱟᱹᱜᱩᱜ ᱠᱟᱱᱟ, ᱢᱟᱹᱡᱷᱤ ᱯᱟᱨᱜᱟᱱᱟ ᱠᱚ ᱟᱭᱫᱟᱹᱨᱤ ᱵᱟᱠᱚ ᱧᱟᱢ ᱮᱫᱟ᱾ ᱱᱚᱣᱟ ᱵᱟᱵᱚᱫ ᱛᱮ ᱩᱱᱠᱩ ᱡᱟᱦᱟᱱᱟᱜ ᱵᱩᱡᱷᱟᱹᱣ ᱫᱟ ᱥᱮ ᱵᱟᱠᱚ ᱵᱩᱡᱷᱟᱹᱣ ᱫᱟ? ᱟᱢᱟᱜ ᱵᱩᱡᱷᱟᱹᱣ ᱨᱮ ᱪᱮᱫ ᱞᱮᱠᱟᱢ ᱟᱹᱭᱠᱟᱹᱣ ᱫᱟ? ᱟᱫᱚ ᱱᱚᱣᱟ ᱨᱮᱫᱚ ᱤᱧ ᱱᱚᱣᱟ ᱠᱟᱛᱷᱟᱧ ᱢᱮᱱ ᱠᱮᱭᱟ, ᱱᱚᱰᱮ ᱚᱠᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ, ᱟᱨ ᱚᱱᱟᱨᱮ ᱛᱮᱦᱮᱧ ᱫᱚ ᱵᱚᱞᱮ ᱱᱩᱠᱩ ᱢᱟᱹᱡᱷᱤ ᱠᱚ ᱡᱚᱛᱚ ᱟᱛᱳ ᱨᱮᱜᱮ ᱢᱮᱱᱟᱜ ᱠᱚᱣᱟ᱾ ᱟᱨ ᱱᱚᱣᱟ ᱨᱮᱫᱚ ᱩᱱᱠᱩ ᱱᱚᱣᱟ ᱨᱮᱭᱟᱜ ᱢᱟᱱᱮ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱯᱤᱥᱟ ᱮᱠᱴ ᱪᱮᱫ ᱠᱟᱱᱟ᱾ ᱟᱨ ᱚᱱᱟ ᱞᱟᱹᱜᱤᱫ ᱛᱮ ᱡᱚᱛᱚ ᱞᱟᱹᱜᱤᱫ ᱦᱩᱭᱩᱜᱼᱟ, ᱚᱱᱟ ᱦᱚᱸ ᱱᱤᱛ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱩᱱᱠᱩ ᱫᱚ ᱢᱤᱫᱴᱮᱡ ᱜᱮ ᱱᱤᱛᱚᱜ ᱠᱚ ᱵᱩᱡᱷᱟᱹᱣ ᱫᱟ ᱡᱮ ᱟᱞᱮᱭᱟᱜ ᱫᱚ ᱢᱟᱹᱱ ᱡᱩᱢᱤ ᱢᱮᱱᱟᱜ ᱛᱟᱞᱮᱭᱟ, ᱟᱨ ᱡᱮᱢᱚᱱ ᱥᱚᱨᱠᱟᱨ ᱠᱷᱚᱡ ᱢᱟᱱᱫᱮᱭ ᱞᱮ ᱧᱟᱢ, ᱱᱤᱭᱟᱹ ᱜᱮ ᱢᱮᱱᱟᱜ ᱛᱟᱠᱚᱣᱟ, ᱱᱤᱭᱟᱹ ᱜᱮ ᱟᱥᱟ, ᱟᱨ ᱤᱱᱟᱹ ᱠᱷᱚᱡ ᱫᱚ ᱪᱮᱫ ᱦᱚᱸ ᱵᱟᱹᱱᱩᱜᱼᱟ᱾ ᱧᱮᱞ ᱠᱮᱭᱟ ᱵᱚᱱ ᱛᱤᱦᱤᱧ ᱡᱮ ᱪᱷᱳᱴᱱᱟᱜᱽᱯᱩᱨ ᱨᱮᱫᱚ ᱟᱭᱢᱟ ᱵᱚᱦᱚᱥ, ᱢᱟᱦᱟ ᱵᱚᱦᱚᱥ ᱪᱟᱞᱟᱜ ᱠᱟᱱᱟ ᱱᱚᱣᱟ ᱵᱟᱠᱷᱨᱟ ᱛᱮ᱾ ᱨᱟᱡᱽᱱᱮᱛᱟ ᱦᱚᱸᱠᱚ ᱦᱚᱦᱚ ᱟᱠᱚ ᱠᱟᱱᱟ, ᱟᱠᱚ ᱮᱨᱤᱭᱟ ᱨᱮᱱ ᱡᱟᱦᱟᱸᱭ ᱠᱚ ᱢᱮᱱᱟᱜ ᱠᱚᱣᱟ᱾ ᱢᱮᱱᱠᱷᱟᱱ ᱛᱤᱦᱤᱧ ᱟᱵᱚ ᱱᱚᱣᱟ ᱥᱟᱱᱛᱟᱲ ᱯᱟᱨᱜᱟᱱᱟ ᱨᱮᱢᱟ ᱚᱠᱚᱭ ᱜᱮ ᱚᱱᱠᱟᱱ ᱡᱟᱦᱟᱸᱴᱟᱜ ᱱᱚᱣᱟ ᱢᱟᱹᱡᱷᱤ ᱯᱟᱨᱜᱟᱱᱟ ᱥᱚᱝᱜᱚᱴᱷᱚᱱ ᱦᱳᱠ, ᱚᱱᱟᱨᱮ ᱵᱟᱝ ᱫᱚ ᱢᱤᱫᱴᱮᱡ ᱜᱟᱱ ᱱᱮᱛᱟ ᱠᱚ ᱦᱚᱦᱚ ᱟᱠᱚ ᱠᱟᱱ ᱥᱮ ᱢᱚᱱᱛᱨᱤ ᱠᱚ ᱦᱚᱦᱚ ᱟᱠᱚ ᱠᱟᱱ, ᱟᱨ ᱩᱱᱠᱩ ᱴᱷᱮᱡ ᱱᱚᱣᱟ ᱠᱚ ᱨᱟᱭ ᱢᱚᱥᱣᱟᱨᱟ ᱥᱮ ᱱᱚᱣᱟ ᱪᱮᱫᱟᱜ ᱵᱤᱞᱚᱢᱚᱜ ᱠᱟᱱᱟ, ᱚᱱᱟ ᱵᱟᱵᱚᱫ ᱛᱮ ᱢᱤᱫᱴᱮᱡ ᱜᱟᱞᱢᱟᱨᱟᱣ ᱦᱚᱸ ᱵᱟᱝ ᱧᱮᱞᱚᱜᱚᱜ ᱠᱟᱱᱟ᱾ ᱮᱸᱰᱮᱠᱷᱟᱱ ᱱᱩᱠᱩ ᱫᱚ ᱵᱮᱵᱟᱲᱟᱭ ᱜᱮᱭᱟ ᱠᱚ, ᱱᱩᱠᱩ ᱢᱟᱹᱡᱷᱤ? ᱵᱚᱞᱮ ᱱᱩᱠᱩ ᱚᱠᱟ ᱢᱟᱹᱡᱷᱤ ᱢᱮᱱᱟᱜ ᱠᱚ ᱱᱚᱰᱮ, ᱯᱨᱚᱛᱮᱠ ᱢᱟᱹᱦᱱᱟᱹ ᱡᱮᱞᱟ ᱨᱮᱠᱚ ᱢᱤᱴᱤᱝ ᱫᱟ᱾ ᱟᱪᱪᱷᱟ᱾ ᱯᱨᱚᱛᱮᱠ ᱢᱟᱹᱦᱱᱟᱹ ᱠᱚ ᱡᱟᱨᱣᱟᱜ ᱠᱟᱱᱟ ᱠᱚ ᱟᱨ ᱠᱚ ᱢᱤᱴᱤᱝ ᱫᱟ᱾ ᱟᱫᱚ ᱤᱧ ᱢᱮᱱᱫᱟ, ᱢᱟᱱ ᱞᱤᱭᱟ ᱛᱮᱦᱮᱧ ᱯᱮᱥᱟ ᱮᱠᱴ ᱨᱮ ᱟᱹᱰᱤ ᱢᱟᱨᱟᱝ ᱤᱭᱟᱹ ᱦᱩᱭ ᱟᱠᱟᱱᱟ᱾ ᱟᱨ ᱚᱱᱟ ᱦᱟᱭᱠᱳᱨᱴ ᱦᱚᱸᱭ ᱟᱫᱮᱥ ᱟᱠᱟᱫᱟ᱾ ᱟᱫᱚ ᱱᱚᱣᱟ ᱵᱟᱵᱚᱛ ᱨᱮ ᱛᱷᱚᱲᱟ ᱜᱟᱱ ᱫᱚ ᱩᱫᱽᱜᱟᱹᱜ ᱯᱮ, ᱩᱫᱽᱜᱟᱹᱣ ᱯᱮ, ᱡᱮᱢᱚᱱ ᱩᱥᱟᱹᱨᱟ ᱡᱮᱢᱚᱱ ᱱᱚᱣᱟ ᱞᱟᱹᱜᱩᱜ ᱢᱟ᱾ ᱢᱮᱱᱠᱷᱟᱱ ᱛᱷᱚᱲᱟ ᱦᱚᱸ ᱱᱩᱠᱩ ᱵᱟᱠᱚ ᱨᱚᱲ ᱮᱫᱟ᱾ ᱟᱫᱚ ᱚᱱᱟ ᱨᱮᱭᱟᱜ ᱢᱚᱛᱞᱚᱵ ᱤᱧ ᱫᱚ ᱱᱚᱣᱟᱧ ᱵᱩᱡᱷᱟᱹᱣ ᱮᱫᱟ ᱡᱮ ᱱᱩᱠᱩ ᱚᱱᱟ ᱥᱮᱱᱟᱜ ᱫᱚ ᱛᱷᱚᱲᱟ ᱜᱟᱱ ᱵᱟᱝ ᱠᱚ ᱦᱩᱫᱤᱥ ᱛᱤᱭᱳᱜ ᱫᱟᱲᱮᱭᱟᱜ ᱠᱟᱱᱟ᱾ ᱡᱮ ᱱᱚᱣᱟ ᱞᱟᱹᱜᱩ ᱞᱮᱱᱠᱷᱟᱱ ᱡᱮ ᱟᱵᱚ ᱡᱚᱛᱚ ᱦᱚᱲᱟᱜ ᱜᱮ ᱞᱟᱵᱷ ᱦᱩᱭᱩᱜ᱾ ᱚᱱᱟ ᱞᱟᱵᱷ ᱦᱩᱭᱩᱜ, ᱚᱱᱟ ᱠᱟᱛᱷᱟ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱚᱱᱟ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ ᱱᱩᱠᱩ ᱫᱚ᱾ ᱱᱩᱠᱩ ᱫᱚ᱾ ᱟᱫᱚ ᱱᱚᱜᱼᱚ ᱱᱚᱣᱟ ᱠᱟᱨᱚᱱ ᱛᱮ ᱱᱩᱠᱩ ᱱᱤᱛ ᱦᱚᱸ ᱢᱟᱱᱮ ᱡᱟᱹᱯᱤᱫ ᱛᱷᱤᱨ ᱜᱮ ᱢᱮᱱᱟᱜ ᱠᱚᱣᱟ᱾ ᱟᱨ ᱚᱱᱟᱛᱮ ᱥᱚᱨᱠᱟᱨ ᱟᱨ ᱚᱱᱟᱛᱮ ᱥᱚᱨᱠᱟᱨ, ᱚᱱᱟ ᱫᱟᱵᱟᱣ ᱵᱟᱠᱚ ᱮᱢ ᱫᱟᱲᱮᱭᱟᱜ ᱠᱟᱱᱟ᱾ ᱥᱚᱨᱠᱟᱨ ᱫᱟᱵᱟᱣ ᱵᱟᱭ ᱧᱟᱢᱮᱫ ᱛᱮ ᱩᱱᱤ ᱦᱚᱸ ᱟᱡ ᱦᱚᱸᱭ ᱡᱟᱹᱯᱤᱫ ᱟᱠᱟᱫᱟ᱾ ᱟᱪᱪᱷᱟ᱾ ᱥᱚᱨᱠᱟᱨ ᱫᱚ ᱱᱚᱣᱟᱭ ᱵᱩᱡᱷᱟᱹᱣ ᱫᱟ, ᱵᱩᱡᱷᱟᱹᱣ᱾ ᱛᱮᱦᱮᱧ ᱫᱚ ᱱᱚᱣᱟ ᱢᱤᱫᱴᱮᱱ ᱠᱟᱛᱷᱟ, ᱱᱚᱣᱟ ᱡᱩᱫᱤ ᱛᱮᱦᱮᱧ ᱚᱱᱟ ᱯᱮᱥᱟ ᱮᱠᱴ ᱞᱟᱹᱜᱩ ᱞᱮᱱ ᱠᱷᱟᱡ, ᱟᱪᱪᱷᱟ᱾ ᱚᱠᱚᱭ ᱥᱚᱨᱠᱟᱨ ᱨᱮᱱ ᱛᱮᱦᱮᱧ ᱚᱯᱥᱚᱨ ᱠᱚ ᱢᱮᱱᱟᱜ ᱠᱚ, ᱚᱱᱟ ᱚᱯᱥᱚᱨ ᱥᱟᱦᱤ, ᱚᱱᱟ ᱵᱟᱝ ᱪᱟᱞᱟᱜᱼᱟ᱾ ᱦᱮᱸ, ᱵᱟᱝ ᱪᱟᱞᱟᱜᱼᱟ᱾ ᱟᱨ ᱚᱱᱟ ᱠᱟᱨᱚᱱ ᱛᱮᱜᱮ ᱥᱚᱨᱠᱟᱨ ᱱᱚᱜᱼᱚᱭ ᱪᱩᱯᱪᱟᱯᱮ ᱛᱷᱤᱨ ᱠᱟᱱᱟ᱾ ᱟᱥᱚᱞ ᱫᱚ ᱱᱚᱜᱼᱚ ᱱᱚᱣᱟ ᱠᱟᱱᱟ ᱡᱚᱥ ᱛᱮᱫ ᱫᱚ᱾ ᱟᱨ ᱚᱱᱟ ᱤᱭᱟᱹᱛᱮ ᱱᱚᱣᱟ ᱯᱮᱥᱟ ᱮᱠᱴ ᱵᱟᱭ ᱞᱟᱹᱜᱩᱭᱮᱫᱟ᱾ ᱵᱟᱠᱷᱟᱡ ᱫᱚ ᱱᱚᱣᱟᱭ ᱞᱟᱹᱜᱩ ᱞᱮᱠᱷᱟᱡ ᱩᱱᱤ ᱚᱱᱟ ᱚᱯᱥᱚᱨ ᱥᱟᱦᱤ ᱵᱟᱝ ᱪᱟᱞᱟᱜ ᱛᱟᱭᱟ᱾ ᱟᱪᱪᱷᱟ᱾ ᱟᱨ ᱱᱚᱣᱟ ᱠᱟᱨᱚᱱ ᱛᱮᱜᱮ ᱱᱚᱣᱟ ᱫᱚ ᱵᱚᱞᱮ ᱱᱤᱛ ᱦᱟᱹᱵᱤᱡ ᱮ ᱤᱭᱟᱹᱣ ᱠᱟᱫᱟ᱾ ᱟᱪᱪᱷᱟ ᱢᱩᱠᱷᱤᱭᱟᱹ ᱥᱟᱦᱮᱵ, ᱟᱢ ᱥᱚᱸᱜᱮ ᱟᱹᱰᱤ ᱜᱷᱟᱹᱲᱤᱡ ᱱᱚᱜᱼᱚᱭ ᱥᱚᱢᱚᱭᱮᱢ ᱮᱢᱱᱟ, ᱟᱨ ᱱᱚᱣᱟ ᱯᱮᱥᱟ ᱵᱟᱵᱚᱫ ᱨᱮ ᱢᱤᱫ ᱵᱟᱨ ᱞᱟᱝ ᱚᱠᱛᱟ ᱠᱮᱫᱟ᱾ ᱟᱫᱚ ᱟᱹᱰᱤ ᱟᱹᱰᱤ ᱥᱟᱨᱦᱟᱣ ᱱᱚᱣᱟ ᱪᱮᱱᱮᱞ ᱯᱟᱦᱴᱟ ᱥᱮᱫ ᱠᱷᱚᱡ᱾ ᱟᱢ ᱱᱚᱝᱠᱟ ᱜᱮ ᱟᱨᱦᱚᱸ ᱧᱟᱯᱟᱢ ᱦᱩᱭ ᱞᱮᱱ ᱠᱷᱟᱡ ᱟᱨᱦᱚᱸ ᱱᱚᱣᱟ ᱵᱟᱵᱚᱫ ᱨᱮ ᱢᱤᱫ ᱵᱟᱨ ᱠᱟᱛᱷᱟ ᱟᱨᱦᱚᱸ ᱚᱠᱛᱟᱭ ᱦᱩᱭᱩᱜᱼᱟ, ᱪᱮᱫ ᱪᱤᱠᱟᱹᱜ ᱠᱟᱱᱟ᱾ ᱢᱟ ᱛᱮᱦᱮᱧᱟᱜ ᱜᱟᱯᱟᱞᱢᱟᱨᱟᱣ ᱫᱚ ᱱᱚᱰᱮ ᱦᱟᱹᱵᱤᱡ ᱜᱮ, ᱢᱟ᱾ ᱦᱮᱸ, ᱴᱷᱤᱠ ᱜᱮᱭᱟ, ᱢᱟ ᱛᱚᱵᱮ ᱡᱚᱦᱟᱨ᱾ ᱦᱮᱸ, ᱴᱷᱤᱠ ᱜᱮᱭᱟ, ᱢᱟ ᱡᱚᱦᱟᱨ ᱢᱩᱪᱟᱹᱫ ᱨᱮ᱾